ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱯᱟᱱᱢᱚᱱᱤ ᱦᱮᱢᱵᱽᱨᱚᱢ ᱟᱨ ᱯᱩᱛᱩᱞᱢᱚᱱᱤ ᱦᱮᱢᱵᱽᱨᱚᱢ᱾ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱟᱱᱢᱚᱱᱤ ᱦᱮᱢᱵᱽᱨᱚᱢ ᱟᱨ ᱯᱩᱛᱩᱞᱢᱚᱱᱤ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱽᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱩᱛᱛᱚᱨᱟᱠᱷᱚᱸᱰ ᱨᱮ ᱡᱟᱱᱟᱢ ᱫᱟᱜ ᱡᱟᱹᱲᱤ ᱠᱷᱟᱹᱛᱤᱨ ᱥᱤᱨᱡᱚᱱ ᱟᱠᱟᱱ ᱚᱵᱚᱥᱛᱷᱟ ᱵᱟᱵᱚᱛ ᱨᱮ ᱢᱩᱠᱷᱭᱟᱹ ᱢᱚᱱᱛᱨᱤ ᱯᱩᱥᱠᱚᱨ ᱥᱤᱝ ᱫᱷᱟᱢᱤ ᱟᱨ ᱢᱚᱱᱛᱨᱤ ᱚᱡᱚᱭ ᱵᱷᱟᱴ ᱛᱟᱹᱠᱤᱱ ᱥᱟᱶ ᱮ ᱜᱟᱞᱢᱟᱨᱟᱣ ᱟᱠᱟᱫᱟ᱾ ᱦᱚᱭ ᱦᱤᱸᱥᱤᱫ ᱫᱚᱯᱛᱚᱨ ᱫᱚ ᱯᱚᱱᱚᱛ ᱨᱮᱭᱟᱜ ᱵᱟᱹᱲᱛᱤ ᱠᱟᱭ ᱡᱟᱭᱜᱟ ᱨᱮ ᱛᱮᱦᱮᱧ ᱫᱷᱩᱯᱟᱹᱲ ᱫᱟᱜ ᱡᱟᱹᱲᱤ ᱨᱮᱭᱟᱜ ᱟᱜᱟᱢ ᱠᱷᱚᱵᱚᱨ ᱮ ᱞᱟᱹᱭ ᱟᱠᱟᱫᱟ᱾ ᱟᱹᱰᱤ ᱜᱮ ᱫᱟᱜ ᱡᱟᱹᱲᱤ ᱠᱟᱨᱚᱱᱟᱜ ᱛᱮ ᱠᱩᱢᱟᱭᱩᱱ ᱨᱮᱭᱟᱜ ᱱᱚᱭᱱᱤᱛᱟᱞ ᱟᱨ ᱟᱞᱢᱳᱲᱟ ᱡᱮᱞᱟ ᱠᱤᱱ ᱨᱮ 11 ᱡᱚᱱᱟ ᱠᱚ ᱜᱚᱡ ᱟᱠᱟᱱ ᱨᱮ ᱯᱚᱱᱚᱛ ᱨᱮ ᱜᱩᱡᱩᱜ ᱠᱚᱣᱟᱜ ᱞᱮᱠᱷᱟ ᱵᱟᱲᱦᱟᱣ ᱠᱟᱛᱮ 16 ᱦᱩᱭ ᱟᱠᱟᱱᱟ᱾ ᱥᱮᱱᱟ, NDRF ᱟᱨ ᱡᱮᱞᱟ ᱯᱨᱚᱥᱟᱥᱚᱱ ᱫᱚ ᱨᱤᱞᱤᱯ ᱟᱨ ᱥᱟᱶᱦᱟ ᱠᱟᱹᱢᱤ ᱠᱚ ᱪᱟᱞᱟᱣ ᱤᱫᱤᱭᱮᱫ ᱠᱟᱱᱟ᱾ ᱫᱟᱬᱟᱱ ᱥᱮᱱ ᱠᱟᱛᱮ ᱫᱷᱩᱯᱟᱹᱲ ᱫᱟᱜ ᱡᱟᱹᱲᱤ ᱟᱨ ᱫᱷᱟᱥᱠᱟᱣ ᱠᱟᱨᱚᱱᱟᱜ ᱛᱮ ᱠᱮᱫᱟᱨᱱᱟᱛᱷ ᱨᱮ ᱯᱚᱱᱚᱛ ᱨᱮᱱ ᱥᱟᱸᱜᱮ ᱥᱟᱸᱜᱷᱟᱨᱤᱭᱟᱹ ᱠᱚ ᱟᱴᱚᱠ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱱᱩᱠᱩ ᱢᱩᱫᱽ ᱨᱮᱱ ᱵᱟᱹᱲᱛᱤ ᱠᱟᱭ ᱦᱚᱲᱟᱜ ᱚᱲᱟᱜ ᱜᱮ ᱦᱟᱣᱲᱟ ᱟᱨ ᱦᱩᱜᱽᱞᱤ ᱡᱮᱞᱟ ᱨᱮ᱾ ᱩᱱᱠᱩ ᱥᱟᱶᱦᱟ ᱠᱚᱨᱮ ᱚᱸᱰᱮᱱ ᱥᱚᱨᱠᱟᱨ ᱫᱚ ᱪᱮᱫ ᱠᱚᱭ ᱵᱮᱵᱚᱥᱛᱷᱟ ᱟᱠᱟᱫᱟ, ᱱᱮ ᱢᱩᱫᱽ ᱨᱮᱜᱮ ᱩᱛᱛᱚᱨᱟᱠᱷᱚᱸᱰ ᱥᱚᱨᱠᱟᱨ ᱥᱟᱶᱛᱮ ᱡᱳᱜᱟᱡᱳᱜᱽ ᱟᱠᱟᱱᱟ ᱢᱮᱱᱛᱮ ᱱᱚᱵᱟᱱᱱᱚ ᱚᱱᱚᱲ ᱨᱮ ᱵᱟᱰᱟᱭ ᱧᱟᱢ ᱟᱠᱟᱱᱟ᱾ ᱠᱮᱨᱟᱞᱟ ᱨᱮᱭᱟᱜ ᱡᱩᱫᱟᱹ ᱡᱩᱫᱟᱹ ᱱᱟᱹᱭ ᱠᱚᱨᱮ ᱡᱟᱰᱟᱢ ᱡᱟᱹᱲᱤ ᱠᱟᱨᱚᱱᱟᱜ ᱛᱮ ᱫᱟᱜ ᱵᱟᱲᱦᱟᱜ ᱠᱟᱱ ᱨᱮ 10 ᱜᱚᱴᱮᱱ ᱵᱟᱸᱫᱽ ᱨᱮ ᱞᱟᱹᱜᱤᱫ ᱟᱨᱟᱜ ᱥᱚᱱᱛᱚᱨ ᱵᱟᱨᱛᱮ ᱡᱟᱹᱨᱤ ᱟᱠᱟᱱᱟ᱾ ᱟᱪᱠᱟ ᱜᱮ ᱰᱩᱵᱟᱹ ᱯᱚᱨᱤᱥᱛᱷᱤᱛᱤ ᱟᱞᱚ ᱦᱩᱭᱩᱜ, ᱚᱱᱟ ᱞᱟᱹᱜᱤᱫ ᱱᱟᱹᱭ ᱵᱟᱸᱫᱽ ᱠᱚ ᱠᱷᱚᱱ ᱵᱟᱹᱭ ᱵᱟᱹᱭ ᱛᱮ ᱫᱟᱜ ᱠᱚ ᱟᱲᱟᱜᱮᱫ ᱠᱟᱱᱟ᱾ ᱢᱳᱣᱥᱚᱢ ᱵᱷᱚᱵᱚᱱ ᱫᱚ 11 ᱜᱚᱴᱮᱱ ᱡᱮᱞᱟ ᱠᱚ ᱞᱟᱹᱜᱤᱫ ᱥᱟᱥᱟᱝ ᱥᱚᱱᱛᱚᱨ ᱵᱟᱨᱛᱮᱭ ᱡᱟᱹᱨᱤ ᱟᱠᱟᱫᱟ᱾ ᱵᱤᱦᱟᱨ ᱟᱨ ᱚᱱᱟ ᱟᱰᱮᱯᱟᱥᱮ ᱮᱞᱟᱠᱟ ᱪᱮᱛᱟᱱ ᱨᱮ ᱞᱟᱛᱟᱨ ᱫᱟᱵᱟᱣ ᱢᱮᱱᱟᱜ ᱨᱮ ᱟᱨ ᱵᱚᱝᱜᱳᱯ ᱥᱟᱹᱢᱩᱫ ᱠᱷᱚᱱ ᱛᱟᱹᱯᱤᱥ ᱦᱚᱭ ᱠᱟᱨᱚᱱᱟᱜ ᱛᱮ ᱯᱚᱱᱚᱛ ᱨᱮᱭᱟᱜ ᱥᱟᱱᱟᱢ ᱴᱷᱟᱹᱭ ᱠᱚᱨᱮ ᱜᱟᱯᱟ ᱢᱟᱹᱡᱷᱟᱹᱨᱤ ᱠᱷᱚᱱ ᱫᱷᱩᱯᱟᱹᱴ ᱫᱟᱜ ᱡᱟᱹᱲᱤ ᱦᱩᱭᱩᱜ ᱟᱸᱥ ᱢᱮᱱᱟᱜᱼᱟ᱾ ᱫᱟᱹᱠᱷᱤᱱ ᱵᱚᱝᱜᱚ ᱨᱮ ᱥᱟᱹᱢᱩᱫ ᱟᱲᱮ ᱡᱤᱞᱟᱹ ᱠᱚᱨᱮ ᱫᱷᱩᱯᱟᱹᱴ ᱫᱟᱜ ᱡᱟᱹᱲᱤ ᱨᱮᱭᱟᱜ ᱥᱚᱱᱛᱚᱨ ᱵᱟᱨᱛᱮ ᱛᱟᱦᱮᱸ ᱞᱮᱱ ᱨᱮᱦᱚᱸ ᱮᱴᱟᱜ ᱠᱚᱨᱮ ᱫᱚ ᱫᱟᱜ ᱡᱟᱹᱲᱤ ᱠᱚᱢ ᱦᱩᱭᱩᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱠᱩᱥᱤᱱᱚᱜᱚᱨ ᱡᱟᱹᱛᱤᱭᱟᱹᱨᱤ ᱩᱰᱟᱹᱱ ᱜᱷᱟᱹᱴᱤ ᱨᱮᱭᱟᱜ ᱮ ᱩᱰᱷᱟᱹᱣᱟ᱾ ᱜᱳᱣᱛᱚᱢ ᱵᱩᱫᱽᱫᱷᱚ ᱫᱚ ᱱᱚᱣᱟ ᱠᱩᱥᱤᱱᱚᱜᱚᱨ ᱠᱷᱚᱱ ᱜᱮ ᱢᱚᱦᱟᱯᱚᱨᱤᱱᱤᱨᱵᱟᱱᱮ ᱥᱤᱫᱽ ᱞᱮᱫ ᱛᱟᱦᱮᱱᱟ᱾ ᱠᱩᱥᱤᱱᱚᱜᱚᱨ ᱫᱚ ᱵᱩᱫᱽᱫᱷᱚ ᱥᱟᱨᱠᱤᱴ ᱨᱮᱭᱟᱜ ᱢᱤᱫᱴᱮᱱ ᱧᱩᱢᱟᱱᱟᱜ ᱦᱤᱸᱥ ᱠᱟᱱᱟ᱾ ᱡᱟᱹᱱᱟᱹᱛᱤᱭᱟᱹᱨᱤ ᱢᱟᱱ ᱨᱮᱭᱟᱜ ᱱᱚᱣᱟ ᱩᱰᱟᱹᱱ ᱜᱷᱟᱹᱴᱤ ᱫᱚ ᱚᱱᱟ ᱮᱞᱟᱠᱟ ᱨᱮᱭᱟᱜ ᱩᱛᱱᱟᱹᱣ ᱨᱮ ᱱᱟᱣᱟ ᱦᱚᱨ ᱮ ᱡᱷᱤᱡᱟ᱾ ᱫᱤᱥᱚᱢ ᱫᱚ ᱱᱮ ᱦᱟᱹᱵᱤᱡ ᱛᱮ 99 ᱠᱟᱨᱳᱲ ᱠᱷᱚᱱ ᱵᱟᱹᱲᱛᱤ ᱴᱤᱠᱟᱹ ᱮᱢᱚᱜ ᱮᱢ ᱠᱟᱛᱮ ᱱᱟᱜᱟᱢ ᱟᱱᱟᱜ ᱜᱷᱚᱴᱱᱟ ᱜᱟᱱᱟᱰᱤ ᱨᱮᱭ ᱥᱮᱴᱮᱨ ᱟᱠᱟᱱᱟ᱾ ᱛᱟᱞᱟᱱ ᱦᱚᱲᱢᱚ ᱥᱟᱶᱦᱟᱨ ᱢᱚᱱᱛᱨᱤ ᱢᱟᱱᱚᱛᱟᱱ ᱢᱟᱱᱥᱩᱠᱷ ᱢᱟᱱᱰᱟᱨᱤᱭᱟ ᱢᱤᱫᱴᱮᱱ ᱴᱩᱭᱤᱴ ᱨᱮᱭ ᱢᱮᱱ ᱟᱠᱟᱫᱟ ᱡᱮ 100 ᱠᱟᱨᱳᱲ ᱵᱷᱮᱠᱥᱤᱱ ᱰᱳᱡᱽ ᱮᱢᱟ ᱠᱚ ᱨᱮᱭᱟᱜ ᱡᱚᱥ ᱨᱮ ᱫᱤᱥᱚᱢ ᱫᱚ ᱛᱟᱹᱯᱤᱥ ᱛᱮ ᱞᱟᱦᱟ ᱪᱟᱞᱟᱜ ᱠᱟᱱᱟ᱾ ᱛᱟᱞᱟᱱ ᱥᱚᱨᱠᱟᱨ ᱫᱚ ᱯᱚᱱᱚᱛ ᱟᱨ ᱠᱮᱱᱫᱨᱚ ᱦᱚᱛᱮᱛᱮ ᱥᱟᱥᱚᱱ ᱚᱪᱚᱜ ᱠᱟᱱ ᱮᱞᱟᱠᱟ ᱠᱚᱨᱮ ᱟᱜᱟᱢ ᱟᱹᱭᱫᱟᱹᱨ ᱞᱮᱠᱟᱛᱮ ᱴᱤᱠᱟᱹ ᱮᱢᱚᱜ ᱠᱟᱹᱢᱤ ᱦᱚᱨᱟ ᱞᱟᱦᱟ ᱤᱫᱤᱭᱮ ᱢᱮᱱ ᱟᱠᱟᱫᱟ᱾ ᱠᱮᱱᱫᱨᱚ, ᱯᱚᱱᱚᱛ ᱟᱨ ᱠᱮᱱᱫᱨᱚ ᱦᱚᱛᱮᱛᱮ ᱥᱟᱥᱚᱱ ᱚᱪᱚᱜ ᱠᱟᱱ ᱮᱞᱟᱠᱟ ᱨᱮ ᱱᱮ ᱦᱟᱹᱵᱤᱡ ᱛᱮ ᱵᱤᱱᱟᱹ ᱫᱟᱢ ᱛᱮ 102 ᱠᱟᱨᱳᱲ ᱠᱳᱵᱷᱤᱰ ᱴᱤᱠᱟ ᱵᱷᱮᱠᱥᱤᱱ ᱰᱳᱡᱽ ᱮ ᱠᱳᱞ ᱟᱠᱟᱫᱟ᱾ ᱱᱚᱛᱮ, ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ ᱫᱚ ᱠᱚᱢ ᱟᱠᱟᱱᱟ, ᱛᱚᱵᱮ ᱜᱩᱡᱩᱜ ᱠᱚᱣᱟᱜ ᱞᱮᱠᱷᱟ ᱫᱚ ᱵᱟᱲᱦᱟᱣ ᱟᱠᱟᱱᱟ᱾ ᱦᱚᱲᱢᱚ ᱥᱟᱶᱦᱟᱨ ᱫᱚᱯᱛᱚᱨ ᱦᱚᱛᱮᱛᱮ ᱛᱮᱦᱮᱧ ᱥᱚᱫᱚᱨ ᱟᱠᱟᱱ ᱢᱤᱫᱴᱮᱱ ᱨᱤᱯᱳᱨᱴ ᱨᱮ ᱢᱤᱫ ᱫᱤᱱ ᱛᱮ 13,058 ᱡᱚᱱᱟ ᱦᱚᱲ ᱱᱚᱣᱟ ᱨᱩᱣᱟᱹ ᱛᱮᱠᱚ ᱡᱟᱹᱵᱩᱱ ᱟᱠᱟᱱᱟ᱾ ᱱᱤᱭᱟᱹ ᱚᱠᱛᱚ ᱨᱮ 19,470 ᱡᱚᱱᱟ ᱠᱚ ᱪᱮᱴᱷᱟᱣ ᱟᱠᱟᱱᱟ᱾ ᱯᱚᱱᱚᱛ ᱥᱚᱨᱠᱟᱨ ᱫᱚ ᱫᱟᱨᱟᱠᱟᱱ ᱤᱥᱤ ᱫᱤᱱ ᱵᱷᱤᱛᱨᱤ ᱛᱮ 18 ᱥᱮᱨᱢᱟ ᱠᱷᱚᱱ ᱵᱟᱹᱲᱛᱤ ᱩᱢᱮᱨᱟᱱ ᱱᱟᱜᱟᱨᱤᱭᱟᱹ ᱠᱚ ᱥᱟᱭᱠᱟᱲᱟ 80 ᱦᱤᱸᱥ ᱨᱮᱱ ᱢᱤᱫᱴᱮᱱ ᱠᱟᱛᱮ ᱠᱚᱨᱳᱱᱟ ᱴᱤᱠᱟᱹ ᱮᱢᱟ ᱠᱚ ᱨᱮᱭᱟᱜ ᱠᱟᱹᱢᱤ ᱢᱩᱪᱟᱹᱫ ᱨᱮᱭᱟᱜ ᱡᱚᱥ ᱮ ᱫᱚᱦᱚ ᱟᱠᱟᱫᱟ᱾ ᱯᱚᱱᱚᱛ ᱨᱮ ᱡᱚᱛᱚ ᱠᱚᱛᱮ 6 ᱠᱟᱨᱳᱲ 65 ᱞᱟᱠᱷ 21,454 ᱰᱳᱡᱽ ᱴᱤᱠᱟᱹ ᱠᱚ ᱮᱢ ᱟᱠᱟᱣᱟᱫ ᱠᱚᱣᱟ᱾ ᱫᱮᱵᱤ ᱫᱩᱨᱜᱟᱹ ᱯᱩᱡᱟᱹ ᱠᱷᱟᱹᱛᱤᱨ ᱟᱰᱮᱯᱟᱥ ᱟᱹᱰᱤ ᱥᱟᱸᱜᱮ ᱦᱚᱲ ᱡᱟᱨᱣᱟᱜ ᱠᱟᱨᱚᱱᱟᱜ ᱛᱮ ᱠᱳᱵᱷᱤᱰ ᱩᱱᱩᱪᱟᱹᱲ ᱯᱟᱥᱱᱟᱣ ᱫᱟᱲᱮᱭᱟᱜᱼᱟ ᱢᱮᱱᱛᱮ ᱯᱚᱪᱷᱤᱢ ᱵᱚᱝᱜᱚ ᱦᱚᱲᱢᱚ ᱥᱟᱶᱦᱟᱨ ᱫᱚᱯᱛᱚᱨ ᱫᱚ ᱥᱚᱱᱛᱚᱨ ᱨᱮᱱᱟᱜ ᱵᱮᱵᱚᱥᱛᱷᱟᱭ ᱯᱩᱨᱟᱹᱣ ᱨᱮ ᱢᱮᱱᱟᱭᱟ᱾ ᱱᱚᱢᱩᱱᱟ ᱵᱤᱰᱟᱹᱣ ᱟᱨ ᱴᱤᱠᱟᱹ ᱮᱢ ᱠᱟᱹᱢᱤ ᱦᱚᱨᱟ ᱵᱟᱲᱦᱟᱣ ᱪᱮᱛᱟᱱ ᱨᱮ ᱵᱤᱥᱮᱥ ᱡᱳᱨ ᱮ ᱮᱢ ᱟᱠᱟᱫᱟ᱾ ᱛᱮᱦᱮᱧ ᱠᱷᱚᱱ ᱫᱚᱯᱛᱚᱨ ᱨᱮᱱ ᱥᱟᱱᱟᱢ ᱞᱮᱠᱟᱱ ᱠᱟᱹᱢᱤᱭᱟᱹ ᱠᱚᱣᱟᱜ ᱪᱷᱩᱴᱤ ᱵᱟᱹᱛᱤᱞ ᱟᱠᱟᱱᱟ ᱢᱮᱱᱛᱮ ᱢᱤᱫᱴᱮᱱ ᱱᱳᱴᱤᱥ ᱨᱮ ᱞᱟᱹᱭ ᱟᱠᱟᱱᱟ᱾ ᱜᱚᱴᱟ ᱫᱤᱥᱚᱢ ᱨᱮ ᱛᱮᱦᱮᱧ ᱫᱚ ᱡᱚᱛᱷᱟᱛ ᱫᱷᱚᱨᱚᱢ ᱢᱟᱹᱨᱡᱟᱹᱛ ᱥᱟᱞᱟᱜ ᱯᱚᱭᱜᱚᱢᱵᱚᱨ ᱦᱚᱡᱨᱚᱛ ᱢᱩᱦᱚᱢᱢᱚᱫᱟᱜ ᱡᱟᱱᱟᱢ ᱫᱤᱱ ᱢᱟᱱᱟᱣᱚᱜ ᱠᱟᱱᱟ᱾ ᱛᱮᱦᱮᱧᱟᱜ ᱱᱚᱣᱟ ᱢᱟᱦᱟ ᱫᱚ ᱤᱫ ᱢᱤᱞᱟᱫ ᱩᱱ ᱱᱚᱵᱤ ᱞᱮᱠᱟᱛᱮ ᱢᱟᱱᱟᱣᱚᱜ ᱠᱟᱱᱟ᱾ ᱠᱳᱵᱷᱤᱰ ᱵᱤᱫᱷᱤ ᱞᱟᱹᱜᱩ ᱢᱮᱱᱟᱜ ᱨᱮ ᱵᱟᱹᱲᱛᱤ ᱡᱟᱭᱜᱟ ᱨᱮᱜᱮ ᱞᱟᱹᱴᱩ ᱡᱟᱨᱣᱟᱜ ᱫᱚ ᱵᱟᱝ ᱦᱩᱭᱩᱜ ᱠᱟᱱᱟ᱾ ᱫᱷᱚᱨᱚᱢ ᱜᱩᱨᱩ ᱠᱚᱫᱚ ᱯᱚᱭᱜᱚᱢᱵᱚᱨᱟᱜ ᱡᱤᱭᱚᱱ ᱫᱚᱨᱥᱚᱱ ᱟᱨ ᱫᱷᱚᱨᱚᱢ ᱵᱟᱹᱱᱤ ᱠᱚ ᱯᱨᱚᱪᱟᱨᱮᱫ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱥᱟᱹᱨᱫᱤ ᱫᱚᱝ ᱥᱮᱨᱮᱧ᱾ ᱥᱮᱨᱮᱧ ᱨᱮᱫᱚ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱜᱚᱝᱜᱟ ᱜᱟᱰᱟ ᱱᱟᱹᱲᱤ ᱨᱮ ᱦᱟᱹᱨᱭᱟᱹᱲ ᱜᱮ ᱪᱟᱥ ᱞᱮ ᱱᱟᱨᱡᱟᱣ ᱠᱮᱫᱟ᱾ ᱜᱚᱝᱜᱟ ᱜᱟᱰᱟ ᱱᱟᱹᱲᱤ ᱨᱮ ᱦᱟᱹᱨᱭᱟᱹᱲ ᱜᱮ ᱪᱟᱥ ᱞᱮ ᱱᱟᱨᱡᱟᱣ ᱠᱮᱫᱟ᱾ ᱢᱤᱥᱮᱱ ᱫᱚ ᱵᱩᱴ ᱠᱟᱱᱟ, ᱢᱤᱥᱮᱱ ᱫᱚ ᱢᱟᱹᱥᱨᱤ, ᱦᱟᱹᱨᱭᱟᱹᱲ ᱜᱮ ᱪᱟᱥ ᱞᱮ ᱱᱟᱨᱡᱟᱣ, ᱦᱟᱹᱨᱭᱟᱹᱲ ᱜᱮ ᱪᱟᱥ ᱞᱮ ᱱᱟᱨᱡᱟᱣ ᱠᱮᱫᱟ᱾ ᱢᱤᱥᱮᱱ ᱫᱚ ᱵᱩᱴ ᱠᱟᱱᱟ, ᱢᱤᱥᱮᱱ ᱫᱚ ᱢᱟᱹᱥᱨᱤ, ᱦᱟᱹᱨᱭᱟᱹᱲ ᱜᱮ ᱪᱟᱥ ᱞᱮ ᱱᱟᱨᱡᱟᱣ, ᱦᱟᱹᱨᱭᱟᱹᱲ ᱜᱮ ᱪᱟᱥ ᱞᱮ ᱱᱟᱨᱡᱟᱣ ᱠᱮᱫᱟ᱾ ᱱᱚᱲᱟ ᱨᱮᱜᱮ ᱵᱟᱹᱵᱩ ᱠᱟᱰᱟ ᱱᱟᱦᱮᱞ ᱠᱷᱟᱲᱵᱟ ᱵᱟᱹᱵᱩ ᱱᱚᱛᱟᱭ ᱢᱮ᱾ ᱦᱟᱥᱟ ᱨᱮᱜᱮ ᱵᱟᱹᱵᱩ ᱥᱚᱱᱟ ᱢᱮᱱᱟᱜ, ᱦᱟᱥᱟ ᱨᱮᱜᱮ ᱵᱟᱹᱵᱩ ᱥᱚᱱᱟ ᱢᱮᱱᱟᱜ᱾ ᱱᱚᱲᱟ ᱨᱮᱜᱮ ᱵᱟᱹᱵᱩ ᱠᱟᱰᱟ ᱱᱟᱦᱮᱞ ᱠᱷᱟᱲᱵᱟ ᱵᱟᱹᱵᱩ ᱱᱚᱛᱟᱭ ᱢᱮ᱾ ᱦᱟᱥᱟ ᱨᱮᱜᱮ ᱵᱟᱹᱵᱩ ᱥᱚᱱᱟ ᱢᱮᱱᱟᱜ, ᱦᱟᱥᱟ ᱨᱮᱜᱮ ᱵᱟᱹᱵᱩ ᱥᱚᱱᱟ ᱢᱮᱱᱟᱜ᱾ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱥᱟᱨᱫᱤ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱵᱟᱵᱚᱛ ᱛᱮ ᱛᱷᱩᱛᱤ᱾ ᱛᱷᱩᱛᱤᱭᱮᱫᱟᱭ ᱫᱩᱨᱜᱟᱫᱟᱥ ᱥᱚᱨᱮᱱ᱾ ᱵᱟᱡᱟᱨ ᱥᱟᱦᱟᱨ ᱵᱷᱟᱨᱚᱛ ᱫᱤᱥᱚᱢ ᱟᱨ ᱟᱛᱳ ᱚᱲᱟᱜ ᱵᱷᱟᱨᱚᱛ ᱫᱤᱥᱚᱢ ᱨᱮᱱᱟᱜ ᱯᱷᱟᱨᱟᱠ ᱯᱷᱩᱨᱜᱟᱹᱞ ᱛᱟᱭᱚᱢ ᱠᱷᱚᱱ ᱱᱤᱛ ᱦᱚᱸ ᱢᱮᱱᱟᱜ ᱜᱮᱭᱟ᱾ ᱪᱟᱹᱦᱤ ᱵᱟᱹᱱᱤᱡᱽ ᱵᱮᱯᱟᱨᱤ ᱥᱮᱫ ᱛᱮ, ᱪᱟᱹᱦᱤ ᱠᱟᱹᱢᱤ ᱠᱟᱹᱥᱱᱤ ᱥᱤᱨᱡᱟᱹᱣ ᱨᱮ, ᱪᱟᱹᱦᱤ ᱥᱤᱠᱷᱱᱟᱹᱛ ᱞᱟᱦᱟ ᱤᱫᱤ ᱛᱮ, ᱪᱟᱹᱦᱤ ᱦᱚᱲᱢᱚ ᱥᱟᱶᱟᱨ ᱩᱛᱱᱟᱹᱣ ᱨᱟᱠᱟᱵ ᱨᱮ ᱟᱹᱰᱤ ᱟᱭᱢᱟ ᱡᱟᱸᱜᱮ ᱥᱤᱨᱡᱟᱹᱣ ᱟᱠᱟᱱᱟ ᱵᱷᱟᱹᱞᱟᱹᱭ ᱠᱚ ᱤᱫᱤ ᱠᱟᱛᱮ᱾ ᱪᱮᱫᱟᱜ ᱥᱮ ᱱᱚᱜᱚᱨ ᱠᱮᱱᱫᱨᱤᱠ ᱵᱷᱟᱨᱚᱛ ᱫᱤᱥᱚᱢ ᱟᱨ ᱵᱷᱟᱨᱚᱛ ᱫᱤᱥᱚᱢ ᱨᱮᱱᱟᱜ ᱯᱷᱟᱨᱟᱠ ᱫᱚ ᱱᱤᱛ ᱦᱚᱸ ᱢᱮᱱᱟᱜ ᱜᱮᱭᱟ ᱥᱮ ᱱᱤᱛ ᱦᱚᱸ ᱧᱮᱞ ᱧᱟᱢᱚᱜ ᱠᱟᱱᱟ᱾ ᱯᱟᱹᱦᱤᱞ ᱦᱟᱲᱟᱢ ᱠᱚᱠᱚ ᱞᱟᱹᱭ ᱜᱮᱭᱟ, ᱟᱛᱳ ᱨᱮᱱᱟᱜ ᱠᱩᱞᱦᱤ ᱥᱮ ᱦᱚᱨ ᱰᱟᱦᱟᱨ ᱜᱮ ᱟᱛᱳᱭ ᱥᱟᱡᱟᱣᱟ᱾ ᱚᱱᱠᱟᱜᱮ ᱱᱟᱹᱭᱦᱟᱹᱨ ᱯᱟᱸᱡᱟᱭ ᱡᱚᱠᱷᱮᱡ ᱱᱮᱛᱟᱨ ᱦᱚᱸ ᱦᱚᱨ ᱰᱟᱦᱟᱨ ᱫᱚᱠᱚ ᱧᱮᱞᱮᱫ ᱜᱮᱭᱟ᱾ ᱚᱱᱟᱛᱮ ᱥᱟᱱᱟᱢ ᱴᱚᱴᱷᱟ ᱨᱮᱱ ᱜᱤᱨᱟᱹᱵᱟᱹᱥᱤ ᱠᱚ ᱵᱷᱟᱹᱞᱟᱹᱭ ᱞᱟᱹᱜᱤᱫ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱥᱮ ᱯᱚᱱᱚᱛ ᱥᱚᱨᱠᱟᱨ ᱯᱟᱦᱴᱟ ᱠᱷᱚᱱ ᱡᱟᱹᱛᱤᱭᱟᱹᱨᱤ ᱥᱚᱲᱚᱠ ᱵᱮᱱᱟᱣ ᱨᱮᱱᱟᱜ ᱠᱟᱹᱢᱤ ᱦᱚᱨᱟ ᱦᱟᱛᱟᱣ ᱟᱠᱟᱱᱟ᱾ ᱡᱟᱦᱟᱸ ᱠᱚ ᱯᱚᱱᱚᱛ ᱨᱮ ᱡᱳᱜᱟᱡᱳᱜᱽ ᱵᱮᱵᱚᱥᱛᱟ ᱞᱤᱠᱚᱢ ᱜᱮᱭᱟ, ᱡᱳᱜᱟᱡᱳᱜᱽ ᱵᱮᱵᱚᱥᱛᱟ ᱚᱱᱠᱟ ᱵᱟᱝ ᱵᱷᱟᱞᱮᱭᱟ, ᱚᱱᱟ ᱠᱚ ᱯᱚᱱᱚᱛ ᱦᱚᱨ ᱰᱟᱦᱟᱨ ᱛᱮ ᱞᱟᱦᱟ ᱤᱫᱤ ᱞᱟᱹᱜᱤᱫ ᱜᱚᱴᱟ ᱵᱷᱟᱨᱚᱛ ᱫᱤᱥᱚᱢ ᱨᱮ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱞᱮᱠᱟᱱ ᱠᱟᱹᱢᱤ ᱦᱚᱨᱟ ᱦᱟᱛᱟᱣ ᱟᱠᱟᱱᱟ᱾ ᱱᱚᱣᱟ ᱥᱠᱤᱢ ᱫᱚ ᱠᱷᱟᱴᱚ ᱢᱟᱪᱷᱟᱛᱮ PMGSY ᱦᱚᱸᱠᱚ ᱢᱮᱛᱟᱜᱼᱟ᱾ PMGSY ᱥᱮ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱫᱚ ᱥᱮᱱᱴᱨᱟᱞ ᱜᱚᱵᱷᱚᱨᱱᱢᱮᱱᱴ ᱥᱯᱚᱱᱥᱚᱨ ᱥᱠᱤᱢ᱾ ᱱᱚᱣᱟ ᱫᱚ 25 ᱰᱤᱥᱮᱢᱵᱚᱨ 2000 ᱥᱟᱞ ᱨᱮ ᱩᱱᱨᱮᱱ ᱯᱨᱚᱫᱷᱟᱱ ᱢᱚᱱᱛᱨᱤ ᱜᱩᱨ ᱟᱠᱟᱱ ᱥᱨᱤ ᱚᱴᱚᱞ ᱵᱤᱦᱟᱨᱤ ᱵᱟᱡᱽᱯᱮᱭᱤ ᱡᱤ ᱮᱦᱚᱵ ᱞᱮᱫᱟᱭ᱾ ᱱᱚᱣᱟ ᱥᱠᱤᱢ ᱨᱮ ᱦᱤᱡᱩᱜ ᱞᱟᱹᱜᱤᱫ ᱥᱮ ᱱᱚᱣᱟ ᱟᱣᱛᱟ ᱨᱮ ᱟᱛᱳ ᱰᱟᱦᱟᱨ ᱵᱮᱱᱟᱣ ᱞᱟᱹᱜᱤᱫ ᱡᱟᱹᱨᱩᱲᱟᱱ ᱵᱤᱥᱚᱭ ᱠᱟᱹᱱᱩᱱ ᱠᱤᱪᱷᱩ ᱢᱮᱱᱟᱜ ᱜᱮᱭᱟ᱾ ᱪᱮᱫ ᱞᱮᱠᱟ ᱡᱟᱦᱟᱸ ᱟᱛᱳ ᱨᱮ 1000 ᱠᱷᱚᱱᱟᱜ ᱪᱮᱛᱟᱱ ᱜᱤᱨᱟᱹᱵᱟᱹᱥᱤ ᱢᱮᱱᱟᱜ ᱠᱚᱣᱟ, ᱚᱱᱟ ᱠᱚ ᱟᱛᱳ ᱨᱮ ᱰᱟᱦᱟᱨ ᱪᱟᱸᱜᱟ ᱫᱚ 2003 ᱥᱟᱞ ᱨᱮ ᱥᱮ 2003 ᱥᱟᱞ ᱢᱩᱫᱽᱨᱮ ᱠᱟᱹᱢᱤ ᱯᱩᱨᱟᱹᱣ ᱦᱩᱭᱩᱜᱼᱟ, ᱱᱚᱝᱠᱟ ᱜᱮ ᱴᱷᱟᱲᱚ ᱜᱚᱴᱟ ᱞᱮᱱᱟ᱾ ᱚᱱᱠᱟᱜᱮ ᱡᱟᱦᱟᱸ ᱟᱛᱳ ᱨᱮ 500 ᱠᱷᱚᱱᱟᱜ ᱪᱮᱛᱟᱱ ᱦᱚᱲ ᱜᱤᱨᱟᱹᱵᱟᱹᱥᱤ ᱢᱮᱱᱟᱜ ᱠᱚᱣᱟ, ᱩᱱᱠᱩ ᱞᱟᱹᱜᱤᱫ ᱰᱟᱦᱟᱨ ᱵᱮᱱᱟᱣ ᱫᱚ 2007 ᱥᱟᱞ ᱢᱩᱫᱽᱨᱮ ᱵᱮᱱᱟᱣ ᱨᱟᱠᱟᱵ ᱦᱩᱭᱩᱜᱼᱟ, ᱱᱚᱝᱠᱟ ᱜᱮ ᱜᱚᱵᱷᱢᱮᱱᱴ ᱯᱟᱦᱴᱟ ᱠᱷᱚᱱᱟᱜ ᱢᱤᱫᱴᱟᱝ ᱥᱤᱫᱽᱫᱷᱟᱱᱛᱚ ᱠᱚ ᱦᱟᱛᱟᱣ ᱞᱮᱫᱟ᱾ ᱢᱮᱱᱫᱚ ᱰᱟᱦᱟᱨ ᱵᱮᱱᱟᱣ ᱥᱟᱶ ᱥᱟᱶᱛᱮ ᱚᱱᱟ ᱮᱞᱟᱠᱟ ᱨᱮᱱ ᱡᱤᱣᱤ ᱵᱤᱛᱟᱹᱣ ᱢᱟᱹᱱ ᱜᱮ ᱟᱹᱰᱤ ᱛᱮ ᱦᱟᱨᱟ ᱵᱩᱨᱩᱜᱼᱟ, ᱱᱚᱣᱟ ᱜᱮ ᱠᱩᱠᱢᱩ ᱛᱟᱦᱮᱸ ᱠᱟᱱᱟ᱾ ᱱᱚᱝᱠᱟ ᱦᱚᱸ ᱟᱫᱮᱥᱱᱟᱢᱟ ᱨᱮ ᱞᱟᱹᱭ ᱢᱮᱱᱟᱜᱼᱟ, ᱰᱟᱦᱟᱨ ᱵᱮᱱᱟᱣ ᱚᱠᱛᱮ ᱡᱩᱫᱤ ᱡᱟᱹᱨᱩᱲᱚᱜᱼᱟ, ᱠᱟᱞᱵᱷᱟᱨᱴ, ᱰᱨᱮᱱᱮᱡᱽ ᱵᱮᱵᱚᱥᱛᱷᱟ ᱦᱚᱸ ᱵᱮᱱᱟᱣ ᱨᱟᱠᱟᱵ ᱦᱩᱭᱩᱜᱼᱟ᱾ ᱱᱚᱣᱟ ᱦᱚᱸ ᱡᱟᱹᱨᱩᱲᱟ, ᱥᱚᱢᱚᱛᱚᱞ ᱮᱞᱟᱠᱟ ᱨᱮᱱ ᱜᱤᱨᱟᱹᱵᱟᱹᱥᱤ ᱠᱚ ᱞᱟᱹᱜᱤᱫ ᱪᱮᱫ ᱞᱮᱠᱟ 500 ᱪᱮᱛᱟᱱ ᱜᱤᱨᱟᱹᱵᱟᱹᱥᱤ ᱠᱚ ᱞᱟᱹᱜᱤᱫ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱵᱮᱱᱟᱜᱼᱟ, ᱚᱱᱠᱟ ᱜᱮ ᱵᱩᱨᱩ ᱫᱤᱥᱚᱢ ᱦᱚᱲ, ᱢᱮᱱᱫᱚ ᱢᱤᱡᱳᱨᱟᱢ, ᱢᱚᱱᱤᱯᱩᱨ ᱞᱮᱠᱟᱱ ᱯᱚᱱᱚᱛ ᱨᱮᱱ ᱨᱮᱫᱚ 250 ᱦᱚᱲᱟᱜ ᱜᱤᱨᱟᱹᱵᱟᱹᱥᱤ ᱠᱷᱟᱱ ᱜᱮ ᱱᱚᱣᱟ ᱥᱠᱤᱢ ᱛᱟᱞᱟᱛᱮ ᱰᱟᱦᱟᱨ ᱵᱮᱱᱟᱣ ᱜᱟᱱᱚᱜᱼᱟ᱾ ᱚᱱᱟ ᱥᱟᱶ ᱥᱟᱶᱛᱮ ᱥᱯᱮᱥᱟᱞ ᱠᱮᱴᱟᱜᱚᱨᱤ ᱯᱚᱱᱚᱛ ᱡᱮᱢᱚᱱ ᱦᱤᱢᱟᱪᱚᱞ ᱯᱨᱚᱫᱮᱥ, ᱡᱚᱢᱢᱩ ᱠᱟᱥᱢᱤᱨ, ᱩᱛᱛᱚᱨᱟᱠᱷᱚᱸᱰ, ᱱᱚᱣᱟ ᱠᱚᱨᱮ ᱦᱚᱸ 250 ᱦᱚᱲᱟᱜ ᱜᱤᱨᱟᱹᱵᱟᱹᱥᱤ ᱠᱷᱟᱱ ᱜᱮ ᱱᱚᱣᱟ ᱥᱠᱤᱢ ᱛᱟᱞᱟ ᱛᱮᱠᱚ ᱦᱮᱡ ᱫᱟᱲᱮᱭᱟᱜᱼᱟ᱾ ᱱᱤᱛ ᱚᱠᱛᱮ ᱫᱚ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱨᱮᱱᱟᱜ ᱛᱮᱥᱟᱨ ᱯᱚᱨᱡᱟᱭ ᱪᱟᱞᱟᱜ ᱠᱟᱱᱟ᱾ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱨᱮᱱᱟᱜ ᱢᱩᱞ ᱡᱚᱥ ᱫᱚ ᱟᱹᱰᱤ ᱟᱭᱢᱟ ᱩᱛᱟᱹᱨ ᱢᱮᱱᱟᱜᱼᱟ᱾ ᱪᱮᱫ ᱞᱮᱠᱟ ᱟᱛᱳ ᱚᱲᱟᱜ ᱨᱮᱱᱟᱜ ᱰᱟᱦᱟᱨ ᱩᱛᱱᱟᱹᱣ ᱨᱟᱠᱟᱵ ᱠᱟᱛᱮ ᱟᱛᱳ ᱚᱲᱟᱜ ᱨᱮᱱᱟᱜ ᱠᱟᱹᱣᱰᱤ ᱟᱹᱨᱤ ᱟᱨᱦᱚᱸ ᱢᱚᱡᱽᱵᱩᱛ ᱥᱟᱺᱦᱤᱡ ᱦᱟᱨᱟ ᱵᱩᱨᱩᱭ ᱦᱩᱭᱩᱜᱼᱟ᱾ ᱟᱵᱚ ᱡᱩᱫᱤ ᱵᱚᱱ ᱧᱮᱞᱟ, ᱟᱛᱳ ᱨᱮᱱᱟᱜ ᱠᱟᱹᱣᱰᱤ ᱟᱹᱨᱤ ᱫᱚ ᱪᱟᱥ ᱟᱵᱟᱫ ᱥᱮ ᱠᱨᱤᱥᱤ ᱪᱮᱛᱟᱱ ᱨᱮᱜᱮ ᱱᱤᱨᱵᱷᱚᱨ ᱢᱮᱱᱟᱜᱼᱟ ᱱᱤᱛ ᱦᱚᱸ᱾ ᱛᱤ ᱨᱮᱱᱟᱜ ᱥᱤᱞᱯᱚ ᱥᱮ ᱠᱟᱹᱨᱤ ᱪᱮᱛᱟᱱ ᱨᱮᱱᱟᱜ ᱥᱤᱞᱯᱚ, ᱵᱮᱵᱽᱥᱟ ᱵᱟᱹᱱᱤᱡᱽᱡᱚ ᱪᱮᱛᱟᱱ ᱨᱮᱜᱮ ᱵᱟᱹᱲᱛᱤ ᱠᱟᱭᱛᱮ ᱱᱤᱨᱵᱷᱚᱨ ᱱᱤᱛ ᱦᱚᱸ ᱢᱮᱱᱟᱜ ᱜᱮᱭᱟ᱾ ᱚᱱᱠᱟᱜᱮ ᱵᱩᱨᱩ ᱪᱚᱴ ᱨᱮᱱ ᱜᱤᱨᱟᱹᱵᱟᱹᱥᱤ ᱦᱚᱲ ᱫᱚ ᱡᱩᱢ ᱪᱟᱥ ᱪᱮᱛᱟᱱ ᱛᱮᱜᱮ ᱡᱤᱣᱤ ᱠᱚ ᱵᱤᱛᱟᱹᱣ ᱮᱫᱟ᱾ ᱥᱟᱶ ᱥᱟᱶᱛᱮ ᱪᱟ ᱥᱤᱞᱯᱚ ᱨᱮᱦᱚᱸ ᱠᱷᱮᱛ ᱢᱚᱡᱩᱨᱤ ᱞᱮᱠᱟ ᱢᱚᱡᱩᱨᱤ ᱦᱤᱥᱟᱹᱵ ᱛᱮᱠᱚ ᱠᱷᱟᱴᱟᱜ ᱠᱟᱱᱟ᱾ ᱟᱨ ᱱᱚᱣᱟ ᱠᱚ ᱪᱟᱥ ᱟᱵᱟᱫ ᱠᱟᱹᱢᱤ ᱠᱟᱹᱥᱱᱤ ᱛᱟᱞᱟᱛᱮ ᱟᱨᱡᱟᱣ ᱵᱤᱨᱡᱟᱹᱣ ᱞᱟᱹᱜᱤᱫ ᱜᱮ ᱢᱚᱡᱽ ᱦᱚᱨ ᱰᱟᱦᱟᱨ ᱫᱚ ᱡᱟᱹᱨᱩᱲᱟ᱾ ᱤᱱᱟᱹᱛᱮ ᱞᱟᱹᱭᱚᱜᱚᱜᱼᱟ, ᱦᱚᱨ ᱰᱟᱦᱟᱨ ᱢᱚᱡᱽ ᱞᱮᱱᱠᱷᱟᱱ ᱜᱮ ᱡᱳᱜᱟᱡᱳᱜᱽ ᱥᱩᱵᱤᱫᱷᱟ ᱵᱟᱹᱲᱛᱤᱜᱼᱟ, ᱵᱮᱵᱽᱥᱟ ᱵᱟᱹᱱᱤᱡᱽᱡᱚ ᱢᱚᱡᱽ ᱛᱮ ᱦᱟᱨᱟ ᱵᱩᱨᱩᱜᱼᱟ, ᱟᱨᱡᱟᱣ ᱵᱤᱨᱡᱟᱹᱣ ᱵᱟᱹᱲᱛᱤᱜᱼᱟ, ᱪᱟᱥ ᱠᱟᱹᱢᱤ ᱨᱮ ᱨᱮᱸᱜᱮᱡ ᱟᱱᱟᱴ ᱦᱚᱸ ᱠᱮᱨᱢᱮ ᱠᱮᱨᱢᱮ ᱟᱨᱦᱚᱸ ᱠᱚᱢ ᱪᱟᱞᱟᱜᱼᱟ᱾ ᱟᱛᱳ ᱚᱲᱟᱜ ᱨᱮ ᱢᱚᱡᱽ ᱰᱟᱦᱟᱨ ᱵᱮᱱᱟᱣ ᱞᱮᱱᱠᱷᱟᱱ ᱜᱮ ᱨᱤᱞᱟᱹᱢᱟᱞᱟ ᱥᱚᱢᱟᱡᱽ ᱵᱮᱵᱚᱥᱛᱷᱟ ᱵᱮᱱᱟᱣ ᱨᱟᱠᱟᱵᱼᱟ᱾ ᱟᱛᱳ ᱚᱲᱟᱜ ᱨᱮ ᱡᱳᱜᱟᱡᱳᱜᱽ ᱵᱮᱵᱚᱥᱛᱷᱟ ᱢᱚᱡᱽ ᱞᱟᱹᱜᱤᱫ ᱜᱮ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱫᱚ ᱜᱷᱳᱥᱚᱱᱟ ᱟᱠᱟᱱᱟ 25 ᱰᱤᱥᱮᱢᱵᱚᱨ 2000 ᱥᱟᱞ ᱨᱮ᱾ ᱱᱚᱰᱮ ᱞᱟᱹᱭ ᱡᱟᱹᱨᱩᱲᱟ, 2011 ᱥᱟᱞ ᱨᱮᱱᱟᱜ ᱥᱮᱱᱥᱟᱥ ᱛᱟᱞᱟ ᱛᱮᱜᱮ 500 ᱜᱤᱨᱟᱹᱵᱟᱹᱥᱤ ᱦᱚᱲ ᱠᱚ ᱞᱟᱹᱜᱤᱫ ᱦᱚᱨ ᱰᱟᱦᱟᱨ, ᱥᱚᱢᱚᱛᱚᱞ ᱨᱮ ᱜᱤᱨᱟᱹᱵᱟᱹᱥᱤ ᱞᱟᱹᱜᱤᱫ ᱟᱨ 250 ᱦᱚᱲ ᱜᱤᱨᱟᱹᱵᱟᱹᱥᱤ ᱦᱚᱲ ᱞᱟᱹᱜᱤᱫ ᱥᱯᱮᱥᱟᱞ ᱠᱮᱴᱟᱜᱚᱨᱤ ᱯᱚᱱᱚᱛ ᱞᱟᱹᱜᱤᱫᱼᱟ᱾ ᱥᱯᱮᱥᱟᱞ ᱠᱮᱴᱟᱜᱚᱨᱤ ᱯᱚᱱᱚᱛ ᱢᱮᱱᱛᱮ ᱫᱚ ᱩᱛᱛᱚᱨ ᱯᱩᱨᱵᱚ ᱱᱟᱠᱷᱟ ᱨᱮᱱᱟᱜ ᱯᱚᱱᱚᱛ ᱠᱚᱠᱚ ᱧᱟᱢᱚᱜᱼᱟ, ᱡᱮᱢᱚᱱ ᱢᱚᱱᱤᱯᱩᱨ, ᱢᱤᱡᱳᱨᱟᱢ, ᱱᱟᱜᱟᱞᱮᱱᱰ, ᱟᱥᱟᱢ, ᱥᱟᱶ ᱥᱟᱶᱛᱮ ᱡᱚᱢᱢᱩ ᱠᱟᱥᱢᱤᱨ, ᱦᱤᱢᱟᱪᱚᱞ ᱯᱨᱚᱫᱮᱥ, ᱩᱛᱛᱚᱨᱟᱠᱷᱚᱸᱰ ᱮᱢᱟᱱ ᱮᱢᱟᱱ᱾ 2013 ᱥᱟᱞ ᱨᱮ ᱥᱚᱨᱠᱟᱨ ᱯᱟᱦᱴᱟ ᱠᱷᱚᱱ ᱜᱷᱳᱥᱚᱱᱟ ᱞᱮᱱᱟ, 100 ᱠᱷᱚᱱᱟᱜ 249 ᱜᱤᱨᱟᱹᱵᱟᱹᱥᱤ ᱦᱚᱲ ᱠᱚ ᱞᱟᱹᱜᱤᱫ ᱰᱟᱦᱟᱨ ᱵᱮᱱᱟᱣ, ᱡᱳᱜᱟᱡᱳᱜᱽ ᱵᱮᱵᱚᱥᱛᱷᱟ ᱟᱨᱚ ᱢᱚᱡᱽᱵᱩᱛ ᱦᱩᱭᱩᱜᱼᱟ᱾ ᱥᱟᱶ ᱥᱟᱶᱛᱮ 50,000 ᱠᱤᱞᱳᱢᱤᱴᱟᱨ ᱨᱟᱥᱛᱟ ᱵᱮᱱᱟᱣ ᱨᱮᱱᱟᱜ ᱠᱟᱹᱢᱤ ᱜᱚᱴᱟ ᱠᱷᱟᱰᱚ ᱞᱮᱱᱟ, ᱢᱮᱡᱚᱨ ᱨᱩᱴ ᱞᱤᱝᱠ ᱞᱟᱹᱜᱤᱫ᱾ 2016 ᱥᱟᱞ ᱨᱮ ᱟᱨᱦᱚᱸ ᱢᱮᱡᱚᱨ ᱞᱤᱝᱠ ᱵᱟᱹᱲᱛᱤ ᱞᱟᱹᱜᱤᱫ ᱞᱮᱯᱷᱴ ᱣᱤᱝ ᱮᱠᱥᱴᱨᱤᱢᱤᱡᱚᱢ ᱮᱨᱤᱭᱟ ᱦᱚᱸ PMGSY ᱟᱣᱛᱟ ᱨᱮ ᱦᱮᱡ ᱮᱱᱟ᱾ ᱫᱷᱟᱯ ᱫᱷᱟᱯ PMGSY part 1, ᱯᱟᱨᱴ 2, ᱯᱟᱨᱴ 3 ᱱᱚᱝᱠᱟ ᱞᱮᱛᱟᱲ ᱜᱮ ᱦᱮᱡ ᱮᱱᱟ᱾ ᱯᱨᱟᱭᱤᱢ ᱢᱤᱱᱤᱥᱴᱟᱨ ᱜᱨᱟᱢ ᱥᱚᱲᱚᱠ ᱡᱳᱡᱚᱱᱟ 3 ᱨᱮᱫᱚ ᱟᱨᱦᱚᱸ ᱨᱤᱞᱟᱹᱢᱟᱞᱟ ᱠᱟᱹᱢᱤ ᱞᱟᱦᱟ ᱨᱮᱱᱟᱜ ᱠᱟᱹᱢᱤ ᱜᱚᱴᱟᱭᱮᱱᱟ᱾ ᱟᱛᱳ ᱚᱲᱟᱜ ᱨᱮ ᱢᱮᱡᱚᱨ ᱞᱤᱝᱠ ᱨᱳᱰ ᱛᱮᱭᱟᱨ ᱠᱟᱛᱮ ᱜᱨᱟᱢᱤᱱ ᱮᱜᱽᱨᱤᱠᱟᱞᱪᱟᱨ ᱢᱟᱨᱠᱮᱴ ᱵᱮᱱᱟᱣ ᱨᱮᱱᱟᱜ ᱯᱟᱱᱛᱷᱟ ᱦᱚᱸ ᱦᱟᱛᱟᱣ ᱮᱱᱟ᱾ ᱟᱛᱳ ᱚᱲᱟᱜ ᱨᱮ ᱪᱟᱥ ᱠᱟᱹᱢᱤ ᱢᱚᱸᱡᱽ ᱛᱮ ᱛᱮᱭᱟᱨ ᱨᱟᱠᱟᱵ, ᱛᱚᱞᱟ ᱢᱚᱸᱡᱽ ᱛᱮ ᱵᱮᱱᱟᱣ ᱨᱟᱠᱟᱵ, ᱛᱚᱞᱟ ᱜᱤᱰᱤ ᱢᱚᱸᱡᱽ ᱛᱮ ᱜᱤᱰᱤ, ᱦᱩᱲᱩ ᱤᱨ ᱥᱟᱶ ᱥᱟᱶᱛᱮ ᱟᱲᱟᱜ ᱥᱟᱠᱟᱢ, ᱨᱟᱱ ᱢᱩᱨᱜᱟᱹᱱ ᱫᱟᱨᱮ, ᱵᱤᱨ ᱨᱮᱱᱟᱜ ᱫᱟᱨᱮ ᱥᱚᱢᱯᱚᱫ ᱠᱚ ᱟᱛᱮ ᱮᱜᱽᱨᱤᱠᱟᱞᱪᱟᱨ ᱢᱟᱨᱠᱮᱴ ᱫᱚ ᱟᱛᱳ ᱚᱲᱟᱜ ᱨᱮ ᱛᱮᱭᱟᱨ ᱨᱟᱠᱟᱵ ᱮᱱᱟ᱾ ᱟᱨ ᱱᱚᱣᱟ ᱠᱚ ᱵᱟᱡᱟᱨ ᱤᱫᱤ ᱞᱟᱹᱜᱤᱫ ᱜᱮ ᱦᱚᱨ ᱰᱟᱦᱟᱨ ᱵᱮᱱᱟᱣ ᱫᱚ ᱡᱟᱹᱥᱛᱤ ᱡᱟᱹᱨᱩᱲᱟ᱾ ᱟᱵᱚ ᱦᱚᱨ ᱰᱟᱦᱟᱨ ᱛᱮ ᱡᱳᱜᱟᱡᱳᱜᱽ ᱵᱮᱵᱚᱥᱛᱷᱟ ᱢᱚᱡᱽ ᱞᱮᱱᱠᱷᱟᱱ ᱜᱮ ᱟᱛᱳ ᱜᱤᱨᱟᱹᱵᱟᱹᱥᱤ ᱦᱚᱲᱟᱜ ᱠᱟᱹᱣᱰᱤ ᱟᱹᱨᱤ ᱫᱚ ᱟᱨᱦᱚᱸ ᱢᱚᱡᱽ ᱛᱮ ᱠᱮᱴᱮᱡᱚᱜᱼᱟ᱾ ᱦᱚᱨ ᱰᱟᱦᱟᱨ ᱢᱚᱡᱽ ᱛᱮ ᱵᱮᱱᱟᱣ ᱞᱮᱱᱠᱷᱟᱱ ᱢᱟᱫᱽᱫᱷᱚᱢᱤᱠ, ᱥᱮᱠᱮᱱᱰᱟᱨᱤ ᱥᱠᱩᱞ ᱠᱚᱦᱚᱸ ᱪᱟᱞᱟᱜ ᱟᱹᱰᱤ ᱥᱚᱞᱦᱮ ᱛᱮ ᱦᱩᱭᱩᱜᱼᱟ᱾ ᱯᱨᱟᱭᱢᱟᱨᱤ ᱥᱟᱥᱛᱷᱚ ᱠᱮᱱᱫᱨᱚ ᱪᱟᱞᱟᱜ ᱨᱮᱦᱚᱸ ᱡᱳᱜᱟᱡᱳᱜᱽ ᱵᱮᱵᱚᱥᱛᱷᱟ ᱢᱚᱡᱽ ᱦᱩᱭᱩᱜᱼᱟ᱾ ᱥᱠᱩᱞ ᱨᱮᱱ ᱢᱟᱪᱮᱫ ᱠᱚᱦᱚᱸ ᱫᱤᱱ ᱫᱤᱱᱟᱹᱢ ᱥᱠᱩᱞ ᱥᱚᱞᱦᱮ ᱛᱮᱠᱚ ᱦᱮᱡ ᱫᱟᱲᱮᱭᱟᱜᱼᱟ᱾ ᱤᱱᱟᱹᱛᱮ ᱞᱟᱹᱭᱚᱜᱚᱜᱼᱟ, ᱰᱟᱦᱟᱨ ᱢᱚᱡᱽ ᱞᱮᱱᱠᱷᱟᱱ ᱥᱤᱠᱷᱱᱟᱹᱛ ᱛᱮᱜᱮ ᱵᱚᱱ ᱞᱟᱦᱟᱜᱼᱟ ᱛᱟ ᱫᱚ ᱵᱟᱝ, ᱢᱚᱡᱽ ᱦᱚᱲᱢᱚ ᱥᱟᱶᱟᱨ ᱟᱨ ᱱᱤᱯᱷᱩᱴ ᱵᱮᱱᱟᱣ ᱨᱟᱠᱟᱵ ᱛᱟᱵᱚᱱᱟ᱾ ᱱᱚᱣᱟ PMGSY scheme ᱛᱟᱞᱟᱛᱮ ᱟᱛᱳ ᱚᱲᱟᱜ ᱨᱮᱱᱟᱜ ᱠᱟᱹᱣᱰᱤ ᱟᱹᱨᱤ ᱢᱚᱡᱽᱵᱩᱛ ᱨᱮᱱᱟᱜ ᱜᱮ ᱢᱟᱨᱟᱝ ᱯᱚᱱᱛᱷᱟ᱾ ᱱᱤᱛᱚᱜ ᱚᱠᱛᱮ ᱟᱛᱳ ᱚᱲᱟᱜ ᱨᱮᱦᱚᱸ ᱢᱟᱫᱽᱫᱷᱚᱢᱤᱠ ᱥᱠᱩᱞ, ᱩᱪᱪᱚ ᱢᱟᱫᱽᱫᱷᱚᱢᱤᱠ ᱥᱠᱩᱞ, ᱴᱮᱠᱱᱤᱠᱮᱞ ᱥᱠᱩᱞ ᱠᱚ ᱛᱷᱟᱯᱚᱱ ᱢᱮᱱᱟᱜᱼᱟ᱾ ᱥᱤᱠᱷᱱᱟᱹᱛ ᱞᱟᱹᱜᱤᱫ ᱥᱠᱩᱞ ᱨᱮ ᱥᱮᱴᱮᱨ ᱯᱟᱹᱴᱷᱩᱣᱟᱹ ᱠᱚ ᱥᱟᱶ ᱥᱟᱶᱛᱮ ᱢᱟᱪᱮᱫ ᱠᱚᱣᱟᱜ ᱥᱮᱴᱮᱨ ᱞᱟᱹᱠᱛᱤ ᱢᱮᱱᱟᱜᱼᱟ᱾ ᱛᱚᱵᱮ ᱜᱮ ᱵᱷᱟᱹᱞᱟᱹᱭ ᱠᱟᱹᱢᱤ ᱫᱚ ᱟᱨᱦᱚᱸ ᱢᱚᱡᱽ ᱛᱮ ᱦᱩᱭᱩᱜ ᱛᱟᱵᱚᱱᱟ᱾ ᱠᱟᱹᱢᱤ ᱦᱚᱨᱟ ᱥᱟᱶ ᱥᱟᱶᱛᱮ ᱟᱛᱳ ᱰᱟᱦᱟᱨ ᱠᱚ ᱵᱮᱱᱟᱣ ᱨᱟᱠᱟᱵ ᱞᱮᱱᱠᱷᱟᱱ ᱰᱟᱠᱛᱟᱨᱤ ᱥᱩᱵᱤᱫᱷᱟ ᱵᱚᱱ ᱧᱟᱢ ᱮᱫᱟ, ᱯᱨᱟᱭᱢᱟᱨᱤ ᱥᱟᱥᱛᱷᱚ ᱠᱮᱱᱫᱨᱚ ᱦᱮᱡ ᱥᱮᱱ ᱨᱮᱦᱚᱸ ᱪᱟᱞᱟᱜ ᱨᱮᱱᱟᱜ ᱥᱩᱵᱤᱫᱷᱟ, ᱟᱛᱳ ᱚᱲᱟᱜ ᱨᱮᱱᱟᱜ ᱩᱛᱱᱟᱹᱣ ᱡᱚᱛᱷᱟᱛ ᱞᱮᱠᱟ ᱡᱚᱛᱚ ᱥᱮᱫ ᱛᱮ ᱞᱟᱦᱟ ᱪᱟᱞᱟᱜᱼᱟ᱾ ᱱᱚᱣᱟ ᱥᱠᱤᱢ ᱨᱮᱱᱟᱜ ᱠᱟᱹᱢᱤ ᱦᱚᱨᱟ ᱞᱟᱦᱟ ᱤᱫᱤ ᱞᱟᱹᱜᱤᱫ ᱯᱚᱧᱪᱟᱭᱮᱛ, ᱰᱤᱥᱴᱨᱤᱠᱴ ᱯᱚᱧᱪᱟᱭᱮᱛ ᱟᱨ ᱥᱴᱮᱴ ᱞᱮᱵᱮᱞ ᱨᱮ ᱥᱴᱮᱱᱰᱤᱝ ᱠᱚᱢᱤᱴᱤ ᱵᱮᱱᱟᱣ ᱨᱟᱠᱟᱵ ᱢᱮᱱᱟᱜᱼᱟ᱾ ᱩᱱᱠᱩ ᱜᱮ ᱜᱨᱟᱢᱤᱱ ᱥᱮ ᱟᱛᱳ ᱚᱲᱟᱜ ᱨᱮᱱᱟᱜ ᱦᱚᱨ ᱰᱟᱦᱟᱨ ᱵᱮᱱᱟᱣ ᱨᱮᱱᱟᱜ ᱠᱟᱹᱢᱤ ᱦᱚᱨᱟ ᱠᱚ ᱵᱟᱛᱞᱟᱣ ᱮᱫᱟ᱾ ᱟᱛᱳ ᱚᱲᱟᱜ ᱟᱨ ᱵᱞᱚᱠ, ᱡᱮᱞᱟ ᱨᱮᱱᱟᱜ ᱚᱠᱟ ᱚᱠᱟ ᱢᱮᱡᱚᱨ ᱞᱤᱝᱠ ᱰᱟᱦᱟᱨ ᱵᱮᱱᱟᱜᱼᱟ, ᱚᱱᱟ ᱫᱚ ᱥᱴᱮᱱᱰᱤᱝ ᱠᱚᱢᱤᱴᱤ ᱠᱚ ᱴᱷᱟᱲᱚ ᱜᱚᱴᱟᱭᱟ᱾ ᱯᱚᱱᱚᱛ ᱨᱮᱱᱟᱜ ᱥᱴᱮᱱᱰᱤᱝ ᱠᱚᱢᱤᱴᱤ ᱵᱟᱪᱷᱱᱟᱣᱟᱭ ᱚᱠᱟ ᱯᱚᱧᱪᱟᱭᱮᱛ ᱨᱮ, ᱚᱠᱟ ᱯᱚᱧᱪᱟᱭᱮᱛ ᱥᱚᱢᱤᱛᱤ ᱨᱮ, ᱚᱠᱟ ᱡᱮᱞᱟ ᱯᱚᱨᱤᱥᱚᱫ ᱥᱮ ᱚᱠᱟ ᱡᱮᱞᱟ ᱨᱮ ᱢᱮᱡᱚᱨ ᱞᱤᱝᱠ ᱰᱟᱦᱟᱨ ᱵᱮᱱᱟᱜᱼᱟ᱾ ᱢᱮᱱᱫᱚ 2011 ᱥᱟᱞ ᱨᱮᱱᱟᱜ ᱥᱮᱱᱥᱟᱥ ᱛᱟᱞᱟ ᱛᱮᱜᱮ ᱱᱚᱣᱟ ᱵᱟᱪᱷᱱᱟᱣ ᱠᱟᱹᱢᱤ ᱦᱚᱨᱟ ᱫᱚ ᱞᱟᱦᱟ ᱪᱟᱞᱟᱜᱼᱟ᱾ ᱰᱟᱦᱟᱨ ᱠᱚᱫᱚ ᱵᱟᱪᱷᱱᱟᱜᱼᱟ ᱯᱨᱟᱭᱳᱨᱤᱴᱤ ᱛᱟᱞᱟᱛᱮ, ᱪᱮᱫ ᱞᱮᱠᱟ ᱮᱜᱽᱨᱤᱠᱟᱞᱪᱟᱨ ᱢᱟᱨᱠᱮᱴ ᱡᱟᱦᱟᱸ ᱨᱮ ᱛᱷᱟᱯᱚᱱ ᱦᱩᱭᱩᱜᱼᱟ, ᱤᱛᱩᱱ ᱟᱥᱲᱟ ᱡᱟᱦᱟᱸ ᱨᱮ ᱛᱷᱟᱯᱚᱱ ᱦᱩᱭᱩᱜᱼᱟ, ᱢᱮᱰᱤᱠᱮᱞ ᱥᱩᱵᱤᱫᱷᱟ ᱠᱚ ᱞᱚᱜᱚᱱ ᱞᱟᱜᱟᱫ, ᱱᱚᱣᱟ ᱫᱚ ᱯᱨᱟᱭᱳᱨᱤᱴᱤ ᱮᱢ ᱜᱮ ᱵᱟᱹᱲᱛᱤᱭᱟ᱾ ᱠᱟᱨᱚᱱ ᱢᱮᱡᱚᱨ ᱞᱤᱝᱠ ᱰᱟᱦᱟᱨ ᱫᱚ ᱞᱚᱜᱚᱱ ᱵᱮᱱᱟᱜᱼᱟ ᱚᱸᱰᱮ ᱜᱮ ᱡᱟᱦᱟᱸ ᱨᱮ ᱯᱨᱟᱭᱳᱨᱤᱴᱤ ᱵᱷᱤᱛᱛᱤ ᱛᱮ᱾ ᱜᱤᱨᱟᱹᱵᱟᱹᱥᱤ ᱦᱚᱲ ᱡᱟᱛᱮ ᱞᱚᱜᱚᱱ ᱥᱩᱵᱤᱫᱷᱟ ᱠᱚ ᱧᱟᱢᱟ, ᱚᱱᱟ ᱨᱮᱱᱟᱜ ᱜᱮ ᱠᱟᱹᱢᱤ ᱯᱟᱱᱛᱷᱟ᱾ ᱵᱞᱚᱠ ᱡᱮᱞᱟ ᱠᱷᱚᱱ ᱰᱟᱦᱟᱨ ᱫᱚ ᱵᱟᱪᱷᱱᱟᱜᱼᱟ, ᱯᱚᱱᱚᱛ ᱚᱱᱟ ᱠᱟᱹᱢᱤ ᱥᱟᱹᱦᱤ ᱡᱩᱦᱤ ᱞᱟᱹᱜᱤᱫ ᱚᱱᱩᱢᱳᱫᱚᱱ ᱮ ᱮᱢᱚᱜᱼᱟᱭ᱾ ᱢᱮᱡᱚᱨ ᱞᱤᱝᱠ ᱨᱳᱰ ᱵᱮᱱᱟᱣ ᱵᱟᱠᱷᱨᱟ ᱛᱮ ᱞᱚᱜᱚᱱ ᱠᱟᱹᱢᱤ ᱛᱚᱨᱟᱣ ᱨᱟᱠᱟᱵ ᱞᱟᱹᱜᱤᱫ ᱡᱚᱛᱚ ᱡᱮᱞᱟ ᱨᱮᱜᱮ Comprehensive Upgradation cum Consolidation Priority List ᱵᱮᱱᱟᱣ ᱛᱟᱦᱮᱱᱟ᱾ ᱰᱤᱥᱴᱨᱤᱠᱴ ᱨᱩᱨᱟᱞ ᱨᱳᱰ ᱯᱞᱮᱱ ᱵᱮᱱᱟᱣ ᱠᱟᱹᱢᱤ ᱦᱟᱨᱟ ᱵᱩᱨᱩ ᱞᱟᱹᱜᱤᱫ PMGS ᱵᱮᱱᱟᱣ ᱛᱟᱹᱞᱤᱠᱟ ᱵᱮᱱᱟᱣ ᱠᱟᱛᱮᱫ ᱟᱯᱞᱳᱰ ᱫᱚᱦᱚᱭ ᱦᱩᱭᱩᱜᱼᱟ ᱟᱨ ᱚᱱᱟ ᱛᱟᱹᱞᱤᱠᱟ ᱧᱮᱞ ᱠᱟᱛᱮᱫ ᱜᱮ ᱠᱟᱹᱣᱰᱤ ᱫᱚ ᱢᱚᱧᱡᱩᱨᱚᱜᱼᱟ᱾ ᱰᱤᱥᱴᱨᱤᱠᱴ ᱨᱩᱨᱟᱞ ᱨᱳᱰ ᱯᱞᱮᱱ ᱯᱳᱭᱞᱳ ᱛᱮ ᱚᱯᱟᱨᱮᱥᱚᱱ ᱢᱮᱱᱩᱭᱮᱞ ᱮ ᱵᱮᱱᱟᱣᱟ PMGSY ᱞᱟᱹᱜᱤᱫ᱾ ᱵᱞᱚᱠ ᱞᱮᱵᱮᱞ ᱢᱟᱥᱴᱟᱨ ᱯᱞᱮᱱ ᱦᱚᱸ ᱵᱮᱱᱟᱜᱼᱟ᱾ ᱱᱮᱛᱟᱨ ᱥᱟᱬᱮᱥ ᱞᱟᱦᱟ ᱤᱫᱤ ᱠᱷᱟᱹᱛᱤᱨ ᱠᱟᱹᱢᱤ ᱦᱚᱨᱟ ᱦᱚᱸ ᱟᱹᱰᱤᱴᱟ ᱞᱟᱦᱟ ᱟᱠᱟᱱᱟ, ᱟᱹᱰᱤ ᱪᱮᱛᱟᱱ ᱛᱷᱚᱠ ᱨᱮᱱᱟᱜ ᱠᱟᱹᱢᱤ ᱦᱩᱭᱩᱜ ᱠᱟᱱᱟ᱾ ᱡᱮᱢᱚᱱ ᱰᱟᱦᱟᱨ, ᱢᱮᱡᱚᱨ ᱞᱤᱝᱠ ᱰᱟᱦᱟᱨ ᱟᱯᱞᱳᱰᱚᱜᱼᱟ OMMAS ᱛᱟᱞᱟᱛᱮ ᱟᱨ GIS ᱡᱚᱲᱟᱣ ᱠᱟᱛᱮ᱾ GIS ᱢᱮᱱᱫᱚ Geographical Rural Road Information System᱾ ᱱᱚᱣᱟ ᱥᱤᱥᱴᱮᱢ ᱨᱮᱫᱚ ᱟᱵᱚ ᱚᱠᱟᱨᱮ ᱚᱠᱟ ᱞᱮᱠᱟ ᱦᱚᱨ ᱢᱮᱱᱟᱜᱼᱟ, ᱱᱚᱣᱟ ᱡᱚᱛᱚ ᱵᱟᱰᱟᱭᱚᱜᱼᱟ᱾ ᱵᱟᱪᱷᱱᱟᱣ ᱟᱠᱟᱱ ᱰᱟᱦᱟᱨ NRIDA ᱴᱷᱮᱱ ᱵᱷᱮᱴᱤᱝ ᱞᱟᱹᱜᱤᱫ ᱪᱟᱞᱟᱜᱼᱟ᱾ ᱚᱸᱰᱮᱱ ᱠᱚ ᱤᱧᱡᱤᱱᱤᱭᱟᱨ ᱠᱚ ᱵᱷᱮᱴᱤᱝᱟ, ᱚᱱᱟ ᱛᱟᱭᱚᱢ ᱮᱰᱢᱤᱱᱤᱥᱴᱨᱮᱴᱤᱵᱷ ᱚᱱᱩᱢᱳᱫᱚᱱ ᱦᱩᱭᱩᱜᱼᱟ᱾ NRIDA ᱢᱮᱱᱫᱚ National Rural Infrastructure Development Agency᱾ NRIDA vetting ᱛᱟᱭᱚᱢ ᱯᱚᱧᱪᱟᱭᱮᱛ, ᱵᱞᱚᱠ ᱨᱮ ᱚᱱᱩᱢᱳᱫᱚᱱᱚᱜᱼᱟ᱾ ᱥᱟᱶ ᱥᱟᱶᱛᱮ ᱥᱴᱮᱴ ᱞᱮᱵᱮᱞ ᱥᱴᱮᱱᱰᱤᱝ ᱠᱚᱢᱤᱴᱤ ᱟᱨ State Level Rural Road Development Agency ᱚᱱᱩᱢᱳᱫᱚᱱᱟ᱾ ᱱᱚᱰᱮ ᱞᱟᱹᱭ ᱜᱟᱱᱚᱜᱼᱟ, ᱴᱮᱠᱱᱤᱠᱮᱞ ᱥᱟᱯᱳᱨᱴ ᱫᱚ NRIDA ᱠᱷᱚᱱ ᱜᱮ ᱧᱟᱢᱚᱜᱼᱟ᱾ ᱥᱚᱢᱚᱛᱚᱞ ᱨᱮᱫᱚ 3 ᱠᱤᱞᱳᱢᱤᱴᱟᱨ ᱨᱳᱰ ᱞᱤᱝᱠ ᱧᱟᱢᱚᱜᱼᱟ, ᱢᱟᱱᱮ 3 ᱠᱤᱞᱳᱢᱤᱴᱟᱨ ᱨᱟᱥᱛᱟ ᱵᱮᱱᱟᱣ ᱜᱟᱱᱚᱜᱼᱟ᱾ ᱟᱨ ᱵᱩᱨᱩ ᱪᱮᱛᱟᱱ ᱜᱤᱨᱟᱹᱵᱟᱹᱥᱤ ᱠᱚ ᱞᱟᱹᱜᱤᱫ ᱫᱚ 5 ᱠᱤᱞᱳᱢᱤᱴᱟᱨ ᱰᱟᱦᱟᱨ ᱵᱮᱱᱟᱜᱼᱟ, ᱡᱟᱦᱟᱸ ᱫᱚ ᱩᱱᱠᱩ ᱠᱚ ᱮᱯᱨᱩᱵᱷᱟᱞ ᱠᱟᱫᱟ ᱚᱱᱟ ᱛᱟᱞᱟᱛᱮ᱾ PMGSY scheme ᱨᱮᱫᱚ ᱥᱮᱱᱴᱨᱟᱞ ᱥᱮᱭᱟᱨ ᱟᱨ ᱥᱴᱮᱴ ᱥᱮᱭᱟᱨ ᱛᱟᱞᱟᱛᱮ ᱠᱟᱹᱢᱤᱜᱼᱟ᱾ ᱠᱮᱱᱫᱨᱚ ᱥᱚᱨᱠᱟᱨᱟᱜ ᱥᱮᱭᱟᱨ ᱫᱚ 60% ᱟᱨ ᱨᱟᱡᱽᱡᱚ ᱥᱚᱨᱠᱟᱨᱟᱜ ᱥᱮᱭᱟᱨ ᱫᱚ 40% ᱢᱮᱱᱟᱜᱼᱟ᱾ ᱡᱚᱲᱚ ᱱᱚᱨᱛᱷ ᱤᱥᱴ ᱨᱮᱱᱟᱜ ᱯᱚᱱᱚᱛ ᱥᱮ ᱡᱚᱢᱢᱩ ᱠᱟᱥᱢᱤᱨ, ᱦᱤᱢᱟᱪᱚᱞ ᱯᱨᱚᱫᱮᱥ ᱟᱨ ᱩᱛᱛᱚᱨᱟᱠᱷᱚᱸᱰ ᱨᱮᱫᱚ ᱥᱮᱱᱴᱨᱟᱞ ᱥᱮᱭᱟᱨ ᱫᱚ 90% ᱟᱨ ᱨᱟᱡᱽᱡᱚ ᱥᱚᱨᱠᱟᱨᱟᱜ ᱥᱮᱭᱟᱨ ᱫᱚ 10% ᱵᱟᱠᱷᱨᱟ ᱢᱮᱱᱟᱜᱼᱟ᱾ ᱠᱟᱨᱚᱱ ᱥᱯᱮᱥᱟᱞ ᱠᱮᱴᱟᱜᱚᱨᱤ ᱡᱮᱦᱮᱛᱩ ᱚᱱᱟ ᱠᱚ ᱯᱚᱱᱚᱛ ᱫᱚ, ᱡᱮᱢᱚᱱ ᱦᱤᱢᱟᱪᱚᱞ ᱯᱨᱚᱫᱮᱥ, ᱡᱚᱢᱢᱩ ᱠᱟᱥᱢᱤᱨ, ᱩᱛᱛᱚᱨᱟᱠᱷᱚᱸᱰ, ᱚᱸᱰᱮ ᱫᱚ ᱥᱴᱮᱴ ᱵᱟᱠᱷᱨᱟ ᱫᱚ 10%᱾ ᱱᱚᱰᱮ ᱞᱟᱹᱭ ᱡᱟᱹᱨᱩᱲᱟ, ᱢᱤᱱᱤᱥᱴᱨᱤ ᱚᱯᱷ ᱨᱩᱨᱟᱞ ᱰᱮᱵᱷᱞᱚᱯᱢᱮᱱᱴ ᱟᱣᱛᱟ ᱨᱮᱜᱮ National Rural Infrastructure Development Agency ᱵᱮᱱᱟᱣ ᱨᱟᱠᱟᱵ ᱟᱠᱟᱱᱟ᱾ ᱩᱱᱤ ᱮᱡᱮᱱᱥᱤ ᱜᱮ ᱚᱯᱟᱨᱮᱥᱚᱱ ᱟᱨ ᱵᱮᱵᱚᱥᱛᱷᱟᱯᱚᱱᱟ ᱨᱮᱱᱟᱜ ᱥᱚᱯᱚᱦᱚᱫ ᱠᱟᱹᱢᱤ ᱦᱟᱨᱟ ᱵᱩᱨᱩᱭᱮᱫᱟᱭ᱾ ᱪᱮᱫ ᱞᱮᱠᱟ ᱰᱤᱡᱟᱭᱤᱱ ᱛᱟᱞᱟᱛᱮ ᱚᱠᱟᱨᱮ ᱪᱮᱫ ᱞᱮᱠᱟ ᱴᱮᱠᱱᱤᱠᱮᱞ ᱥᱟᱯᱳᱨᱴ ᱮᱢ ᱦᱩᱭᱩᱜᱼᱟ, ᱪᱮᱫ ᱞᱮᱠᱟ ᱠᱟᱹᱢᱤ ᱫᱮᱠᱷᱵᱷᱟᱞ ᱦᱩᱭᱩᱜᱼᱟ, ᱠᱟᱹᱢᱤ ᱞᱟᱦᱟᱱᱛᱤ ᱚᱠᱟ ᱞᱮᱠᱟ ᱦᱩᱭᱩᱜᱼᱟ, ᱮᱥᱮᱴ ᱢᱮᱱᱮᱡᱽᱢᱮᱱᱴ ᱚᱠᱟ ᱞᱮᱠᱟ ᱦᱩᱭᱩᱜᱼᱟ, ᱟᱨ ᱡᱤᱭᱳᱜᱨᱟᱯᱷᱤᱠᱮᱞ ᱤᱱᱯᱷᱚᱨᱢᱮᱥᱚᱱ ᱥᱤᱥᱴᱮᱢ ᱚᱠᱟ ᱞᱮᱠᱟᱛᱮ ᱡᱚᱛᱚ ᱠᱚ ᱵᱟᱰᱟᱭᱟ, ᱱᱚᱣᱟ ᱠᱚ ᱩᱱᱠᱩ ᱜᱮᱠᱚ ᱫᱮᱠᱷᱵᱷᱟᱞ ᱮᱫᱟ᱾ ᱯᱚᱱᱚᱛ ᱥᱚᱨᱠᱟᱨ ᱫᱚ ᱥᱚᱢᱚᱭ ᱥᱚᱢᱚᱭ ᱠᱟᱹᱢᱤ ᱦᱚᱨᱟ ᱞᱟᱦᱟ ᱤᱫᱤ ᱨᱮᱱᱟᱜ ᱰᱚᱜᱚᱨ NRIDA ᱮᱢᱟᱭᱟᱭ᱾ ᱚᱨᱫᱷᱮᱠ ᱠᱟᱹᱢᱤ ᱦᱩᱭ ᱞᱮᱱᱠᱷᱟᱱ ᱜᱮ ᱫᱚᱥᱟᱨ ᱠᱟᱹᱢᱤ ᱨᱮᱱᱟᱜ ᱠᱟᱹᱣᱰᱤ ᱨᱤᱞᱤᱡᱚᱜᱼᱟ᱾ ᱡᱮᱞᱟ ᱨᱮᱱ ᱥᱩᱯᱟᱨᱤᱱᱴᱮᱱᱰᱮᱱᱴ ᱤᱧᱡᱤᱱᱤᱭᱟᱨ 6 ᱪᱟᱸᱫᱚ ᱛᱟᱭᱚᱢᱮ ᱤᱱᱥᱯᱮᱠᱥᱚᱱᱟᱭ ᱚᱱᱟ ᱠᱚ ᱠᱟᱹᱢᱤ ᱡᱟᱦᱟᱸ ᱠᱚ ᱪᱟᱞᱟᱜᱼᱟ, ᱟᱨ ᱮᱠᱡᱤᱠᱤᱭᱩᱴᱤᱵᱷ ᱤᱧᱡᱤᱱᱤᱭᱟᱨ ᱫᱚ 3 ᱪᱟᱸᱫᱚ ᱛᱟᱭᱚᱢ ᱛᱟᱭᱚᱢ ᱜᱮ ᱩᱱᱤ ᱫᱚ ᱤᱱᱥᱯᱮᱠᱥᱚᱱᱟᱭ, ᱡᱚᱭᱮᱱᱴ ᱤᱱᱥᱯᱮᱠᱥᱚᱱ᱾ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱠᱟᱹᱢᱤ ᱯᱟᱱᱛᱷᱟ ᱫᱚ ᱞᱮᱛᱟᱲ ᱜᱮ ᱞᱟᱦᱟ ᱪᱟᱞᱟᱜ ᱠᱟᱱᱟ, ᱟᱨᱦᱚᱸ ᱯᱟᱱᱛᱷᱟ ᱫᱚ ᱞᱮᱛᱟᱲ ᱜᱮ ᱞᱟᱦᱟ ᱪᱟᱞᱟᱜ ᱠᱟᱱᱟ, ᱟᱨᱦᱚᱸ ᱞᱟᱦᱟ ᱪᱟᱞᱟᱜᱼᱟ᱾ ᱱᱚᱣᱟ ᱥᱠᱤᱢ ᱛᱟᱞᱟᱛᱮ ᱟᱨᱦᱚᱸ ᱵᱷᱟᱹᱞᱟᱹᱭ ᱞᱟᱦᱟᱜᱼᱟ᱾ ᱪᱮᱫ ᱞᱮᱠᱟ ᱥᱤᱠᱷᱱᱟᱹᱛ ᱤᱫᱤ ᱠᱟᱛᱮ, ᱠᱟᱹᱣᱰᱤ ᱟᱹᱨᱤ ᱤᱫᱤ ᱠᱟᱛᱮ, ᱱᱤᱯᱷᱩᱴ ᱦᱚᱲᱢᱚ ᱥᱟᱶᱟᱨ ᱤᱫᱤ ᱠᱟᱛᱮ, ᱡᱟᱦᱟᱸᱛᱮ ᱟᱛᱳ ᱚᱲᱟᱜ ᱨᱮ ᱨᱤᱞᱟᱹᱢᱟᱞᱟ ᱥᱚᱢᱟᱡᱽ ᱵᱮᱵᱚᱥᱛᱷᱟ ᱵᱮᱱᱟᱣ ᱨᱟᱠᱟᱵᱼᱟ᱾ ᱟᱨ ᱱᱚᱣᱟ ᱞᱟᱹᱜᱤᱫ ᱜᱮ ᱱᱚᱣᱟ ᱥᱠᱤᱢ ᱫᱚ ᱞᱟᱹᱜᱩ ᱢᱮᱱᱟᱜᱼᱟ᱾ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱫᱩᱨᱜᱟᱫᱟᱥ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱡᱤᱨᱤᱦᱤᱨᱤ ᱢᱟᱱᱰᱤ ᱥᱟᱶ ᱠᱩᱠᱞᱤ ᱨᱚᱯᱚᱲ, ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱯᱷᱩᱱᱩᱨᱜᱟᱹᱞ ᱟᱲᱟᱝ ᱨᱮ ᱟᱸᱡᱚᱢᱚᱜᱼᱟ ᱥᱮᱢ ᱯᱟᱨᱜᱟᱱᱟ ᱥᱟᱱᱛᱟᱲ ᱦᱩᱞ ᱵᱟᱵᱚᱫ ᱛᱮ ᱛᱷᱩᱛᱤ, ᱛᱷᱩᱛᱤᱭᱟᱭ ᱜᱟᱵᱨᱤᱭᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱠᱷᱮᱢᱴᱟ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱠᱷᱮᱢᱴᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾